ᱨᱮ ᱵᱟᱝᱜᱟᱞ ᱨᱮᱱᱟᱜ ᱫᱚ ᱟᱞᱚᱢ ᱠᱟᱛᱷᱟᱭᱟ᱾ ᱵᱷᱳᱴ ᱪᱟᱞᱟᱜ ᱠᱟᱱᱟ ᱭᱟ, ᱵᱷᱳᱴ ᱦᱩᱭᱩᱜ ᱞᱟᱹᱜᱤᱫ ᱛᱚ᱾ ᱱᱤᱛᱚᱜ ᱟᱵᱚ ᱥᱟᱨᱱᱟ ᱫᱷᱚᱨᱚᱢ ᱦᱚᱲ ᱪᱮᱫ ᱠᱚ ᱢᱮᱱᱫᱟ, ᱟᱜᱟᱨ ᱵᱷᱳᱴ ᱪᱟᱦᱤᱭᱮ ᱛᱚ ᱥᱟᱨᱱᱟ ᱠᱳᱰ ᱦᱟᱢ ᱞᱳᱜ ᱠᱚ ᱪᱟᱦᱤᱭᱮ᱾ ᱵᱟᱝ, ᱵᱟᱝᱜᱟᱞ ᱨᱮᱱ ᱦᱚᱲ ᱫᱚ ᱮᱱᱦᱚᱸ ᱟᱵᱚ ᱵᱤᱦᱟᱨ ᱠᱷᱚᱡ ᱫᱚ ᱠᱟᱯᱷᱤ ᱤᱭᱟᱹ ᱜᱮ, ᱮᱠᱡᱩᱴ ᱜᱮᱭᱟ ᱠᱚ᱾ ᱮᱠᱡᱩᱴ ᱜᱮᱭᱟ ᱠᱚ, ᱥᱤᱠᱠᱷᱤᱛ ᱜᱮᱭᱟ ᱠᱚ, ᱯᱟᱲᱦᱟᱣ ᱞᱤᱠᱷᱟᱹ ᱜᱮᱭᱟ ᱠᱚ, ᱟᱨ ᱢᱟᱱᱟᱣ ᱠᱟᱹᱱᱟᱹᱧ, ᱩᱱᱠᱩ ᱮᱱᱮᱡ ᱥᱮᱨᱮᱧ ᱨᱮ ᱟᱹᱰᱤ ᱥᱚᱠ ᱦᱮᱱᱟᱜ ᱛᱟᱠᱚᱣᱟ, ᱞᱮᱠᱤᱱ ᱥᱚᱢᱚᱭ ᱠᱮ ᱢᱩᱛᱟᱵᱤᱠ ᱠᱚ ᱠᱟᱹᱢᱤᱭᱮᱫᱟ ᱩᱱᱠᱩ ᱦᱚᱸ, ᱚᱱᱟ ᱦᱚᱸ᱾ ᱞᱮᱠᱤᱱ ᱟᱹᱰᱤ ᱮᱠᱡᱩᱴ ᱦᱚᱲ ᱠᱟᱱᱟ ᱠᱚ᱾ ᱵᱟᱝᱜᱟᱞ ᱨᱮᱱ ᱞᱮᱠᱟ ᱵᱚ ᱵᱚᱫᱚᱞ ᱞᱮᱱ ᱠᱷᱟᱡ ᱫᱚ᱾ ᱢᱤᱫ ᱦᱤᱥᱟᱹᱵ ᱛᱮᱢ ᱜᱩᱱᱟᱹᱱ ᱠᱷᱟᱡ ᱫᱚ ᱫᱳ ᱯᱟᱞ ᱠᱟ ᱡᱤᱱᱫᱮᱜᱤ ᱦᱮ, ᱤᱥᱤ ᱢᱮ ᱵᱚᱦᱩᱛ ᱠᱩᱪ ᱟᱸᱡᱚᱢ ᱢᱮ, ᱞᱟᱹᱭᱟᱢ ᱠᱟᱱᱟ, ᱱᱩᱠᱩ ᱡᱚ ᱟᱵᱚ ᱠᱚᱲᱟ ᱠᱩᱲᱤ ᱠᱚ ᱜᱩᱱᱟᱹᱱᱚᱜ ᱠᱟᱱᱟ, ᱪᱮᱫ ᱠᱚ ᱜᱩᱱᱟᱹᱱᱚᱜ ᱠᱟᱱᱟ ᱵᱚᱞᱮ, ᱟᱨ ᱱᱤᱭᱟᱹ ᱠᱟᱱ ᱜᱮᱭᱟ ᱡᱤᱱᱫᱮᱜᱤ, ᱥᱮ ᱵᱟᱝ? ᱱᱤᱭᱟᱹ ᱠᱟᱱ ᱜᱮᱭᱟ ᱡᱤᱱᱫᱮᱜᱤ, ᱮᱥ ᱢᱮ, ᱢᱚᱡᱽ ᱢᱮ, ᱡᱚᱢ ᱢᱮ, ᱧᱩᱭ ᱢᱮ, ᱫᱩᱱᱤᱭᱟ ᱵᱷᱟᱲ ᱢᱮ ᱡᱟᱭ, ᱟᱢᱟᱜ ᱚᱲᱟᱜ ᱵᱷᱟᱲ ᱢᱮ ᱡᱟᱭ, ᱥᱚᱢᱟᱡᱽ ᱵᱷᱟᱲ ᱢᱮ ᱡᱟᱭ, ᱩᱥᱮ ᱠᱳᱭ ᱢᱚᱛᱞᱚᱵ ᱵᱟᱹᱱᱩᱜ ᱛᱟᱠᱚᱣᱟ᱾ ᱦᱮᱸ᱾ ᱮᱠᱮᱱ ᱡᱚᱛᱚ ᱢᱟᱥᱛᱤ ᱨᱮ ᱢᱮᱱᱟᱜ ᱠᱚᱣᱟ᱾ ᱟᱫᱚ ᱚᱱᱠᱟ ᱜᱩᱱᱟᱹᱱ ᱫᱚ ᱵᱟᱝ ᱦᱳᱱᱟ ᱪᱟᱦᱤᱭᱮ ᱟᱵᱚ ᱦᱚᱲ ᱫᱚ᱾ ᱟᱫᱚ ᱫᱤᱢᱟᱜᱽ ᱦᱮᱱᱟᱜ ᱛᱟᱢᱟ ᱭᱟ, ᱫᱤᱢᱟᱜᱽ ᱚᱱᱩᱥᱟᱨ ᱪᱟᱞᱟᱜ ᱢᱮ᱾ ᱚᱱᱮ ᱟᱢᱨᱮᱱ ᱢᱟᱹᱞᱤᱠ ᱵᱟᱭ ᱢᱮᱛᱟᱜ ᱢᱮ ᱛᱟᱦᱮᱸᱜᱼᱟ? ᱪᱮᱫ ᱢᱮᱛᱟᱜ ᱢᱮ ᱛᱟᱦᱮᱸᱜᱼᱟ? दिमाग है, इस्तेमाल करो। यूज करो, दिमाग है तो इस्तेमाल करो, यूज करो। ᱛᱚ ᱪᱮᱫ ᱞᱟᱹᱜᱤᱫ ᱩᱱᱤ ᱥᱟᱹᱨᱤ ᱠᱟᱛᱷᱟ ᱜᱮ ᱢᱮᱱ ᱠᱟᱜ ᱢᱮᱭᱟ᱾ ᱫᱤᱢᱟᱜᱽ ᱢᱮᱱᱟᱜ ᱨᱮᱜᱮ ᱱᱟᱜ ᱢᱮᱛᱟᱜ ᱢᱮᱭᱟ, ᱟᱜᱟᱨ ᱫᱤᱢᱟᱜᱽ ᱜᱮ ᱵᱟᱝ ᱛᱟᱢ ᱠᱷᱟᱡ ᱫᱚ ᱪᱤᱠᱟᱹᱭ ᱢᱮᱛᱟᱢ ᱜᱮᱭᱟ? ᱟᱫᱚ ᱦᱩᱭᱱᱟ ᱜᱮ ᱵᱚᱞᱮ, ᱟᱢ ᱫᱚ ᱫᱤᱢᱟᱜᱽ ᱦᱮᱱᱟᱜ ᱛᱟᱢ ᱠᱷᱟᱡ ᱫᱚ ᱤᱭᱩᱡᱽ ᱢᱮ, ᱤᱥᱛᱮᱢᱟᱞ ᱢᱮ᱾ ᱫᱤᱢᱟᱜᱽ ᱚᱱᱩᱥᱟᱨ ᱛᱮ ᱟᱢ ᱠᱟᱹᱢᱤ ᱢᱮ, ᱫᱤᱢᱟᱜᱽ ᱚᱱᱩᱥᱟᱨ ᱛᱮ ᱟᱢ ᱥᱚᱢᱟᱡᱽ ᱨᱮ ᱪᱟᱞᱟᱜ ᱢᱮ, ᱫᱤᱢᱟᱜᱽ ᱚᱱᱩᱥᱟᱨ ᱟᱢᱟᱜ ᱚᱲᱟᱜ ᱫᱩᱣᱟᱹᱨ ᱪᱟᱞᱟᱣ ᱢᱮ᱾ ᱟᱫᱚ ᱦᱮᱸ, ᱤᱱᱟᱹ ᱠᱚ ᱠᱟᱛᱷᱟ ᱠᱟᱱᱟ, ᱞᱮᱠᱤᱱ ᱟᱵᱚ ᱵᱟᱵᱚᱱ ᱵᱩᱡᱷᱟᱹᱣ ᱫᱟᱲᱮᱭᱟᱜᱼᱟ ᱡᱟᱦᱟᱸ ᱛᱤᱱᱟᱹᱜ ᱢᱚᱡᱽ ᱢᱚᱡᱽ ᱠᱟᱛᱷᱟᱢ ᱞᱟᱹᱭᱟᱭ ᱥᱮᱢ ᱟᱸᱡᱚᱢᱟ᱾ ᱮᱱᱦᱚᱸ ᱦᱩᱭ ᱜᱮ ᱞᱚᱲᱚ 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 ᱠᱷᱚᱱᱛᱟ ᱜᱮ ᱡᱟᱦᱟᱸ ᱴᱷᱤᱠᱮᱢ ᱥᱚᱵᱚᱜᱚᱜᱼᱟ, ᱠᱮᱴᱮᱡ ᱨᱮᱦᱚᱸ ᱤᱭᱟᱹ ᱰᱷᱤᱞ ᱨᱮᱦᱚᱸ, ᱞᱚᱲᱚ ᱠᱷᱚᱱᱛᱟ ᱥᱮ ᱪᱮᱫ ᱠᱚ ᱢᱮᱱ ᱠᱟᱫᱟ ᱵᱚᱞᱮ ᱦᱚᱲ ᱫᱚ ᱵᱚᱞᱮ, ᱟᱵᱚ ᱫᱚ ᱵᱟᱝ, ᱞᱚᱲᱚ ᱠᱷᱚᱱᱛᱟ ᱠᱟᱱᱟ ᱵᱚᱱ᱾ ᱟᱹᱰᱤ ᱞᱟᱸᱫᱟᱧ ᱟᱹᱭᱠᱟᱹᱣ ᱫᱟ ᱱᱤᱭᱟᱹ ᱠᱟᱛᱷᱟ ᱧᱮᱞ ᱛᱮ, ᱫᱤᱥᱚᱢ ᱦᱚᱲ ᱧᱮᱞ ᱛᱮ᱾ ᱟᱨᱮ ᱭᱟᱨ, ᱵᱟᱵᱚᱱ ᱥᱩᱫᱷᱨᱟᱹᱜᱼᱟ ᱥᱮ ᱟᱵᱚ, ᱡᱟᱦᱟᱸ ᱛᱤᱱᱟᱹᱜ ᱢᱮᱛᱟᱭ᱾ ᱥᱩᱫᱷᱟᱹᱨ ᱞᱮᱱᱠᱷᱟᱡ ᱠᱚ ᱚᱠᱟ ᱦᱚᱲ ᱵᱟᱝ? ᱦᱮᱸ, ᱢᱤᱫᱴᱮᱱ ᱥᱩᱫᱷᱨᱟᱹᱜᱼᱟ, ᱴᱷᱤᱠ ᱜᱮᱭᱟ᱾ ᱪᱮᱫᱟᱜ ᱥᱩᱫᱷᱨᱟᱹᱜᱼᱟ? ᱟᱵᱚ ᱠᱚᱲᱟ ᱠᱚᱲᱟ ᱢᱤᱫ ᱡᱩᱴ ᱦᱩᱭᱩᱜᱼᱟ, ᱮᱠᱛᱟ ᱦᱩᱭᱩᱜᱼᱟ, ᱢᱤᱫ ᱥᱚᱢᱟᱱ ᱨᱚᱲ ᱦᱩᱭᱩᱜᱼᱟ, ᱠᱟᱛᱷᱟ ᱥᱟᱹᱦᱤ ᱜᱟᱞᱟᱛ ᱛᱩᱞᱟᱹ ᱦᱩᱭᱩᱜᱼᱟ᱾ ᱟᱜᱟᱨ ᱩᱱᱠᱩ ᱠᱚᱲᱟ ᱟᱛᱳ ᱨᱮᱱ ᱜᱮ ᱠᱟᱛᱷᱟ ᱵᱟᱭ ᱵᱩᱡᱷᱟᱹᱣ ᱛᱟᱢᱟ, ᱪᱤᱠᱟᱹᱭᱮᱢ ᱛᱩᱞᱟᱹᱭᱟ ᱠᱟᱛᱷᱟᱭᱟ? ᱟᱢ ᱢᱚᱛᱚ ᱛᱤᱸᱜᱩ ᱠᱟᱛᱮ ᱦᱚᱸ ᱯᱷᱟᱭᱫᱟ ᱵᱟᱹᱱᱩᱜᱼᱟ ᱛᱚ᱾ ᱩᱱᱤ ᱢᱮᱛᱟᱢᱟ ᱥᱮᱛᱟ ᱞᱮᱠᱟᱭ ᱵᱷᱩᱜᱚᱜᱼᱟ, ᱵᱚᱦᱚᱜ ᱱᱟᱹᱰᱤᱜ ᱛᱟᱢᱟ ᱩᱱᱤ᱾ ᱩᱱᱤ ᱪᱮᱫ ᱵᱟᱰᱟᱭᱟ, ᱤᱧ ᱥᱚᱢᱟᱡᱽ ᱵᱟᱨᱮᱛᱮ ᱥᱟᱢᱡᱷᱟᱣ ᱫᱤᱧᱟ, ᱥᱮ ᱠᱟᱛᱷᱟ, ᱪᱮᱫ ᱠᱚ ᱥᱟᱢᱡᱷᱟᱣ ᱫᱤᱧᱟ᱾ ᱪᱮᱫ ᱮᱢ ᱵᱟᱲᱟᱭᱟ? ᱵᱟᱠᱚ ᱢᱮᱱᱟ ᱢᱟᱨᱮ ᱦᱚᱲ ᱫᱚ ᱵᱚᱞᱮ, ᱤᱧᱮᱢ ᱥᱟᱢᱡᱷᱟᱣ ᱫᱤᱧᱟ, ᱤᱭᱟᱹ ᱥᱟᱢᱡᱷᱟᱣ ᱠᱟᱛᱮ ᱟᱫᱚ ᱤᱧᱟᱹᱜ ᱵᱚᱦᱚᱜ ᱩᱵ ᱯᱟᱹᱰᱩᱭᱮᱱ ᱛᱤᱧᱟ, ᱟᱢ ᱪᱮᱫ ᱮᱢ ᱵᱟᱲᱟᱭᱟ? ᱚᱱᱠᱟ᱾ ᱮᱠᱫᱚᱢ ᱱᱤᱭᱟᱹ ᱠᱟᱛᱷᱟ ᱜᱮ ᱨᱚᱲᱟ ᱩᱱᱤ᱾ ᱵᱟᱭ ᱢᱮᱱᱫᱟ ᱵᱚᱞᱮ ᱱᱤᱭᱟᱹ ᱛᱚ ᱫᱤᱥᱚᱢ ᱫᱩᱱᱤᱭᱟᱹ ᱵᱚᱫᱚᱞ ᱪᱟᱞᱟᱜ ᱠᱟᱱᱟ᱾ ᱞᱟᱦᱟᱛᱮ 2001 ᱠᱚᱨᱮ ᱧᱮᱞ ᱢᱮ, ᱴᱷᱤᱠ ᱜᱮᱭᱟ, ᱪᱮᱫ ᱞᱮᱠᱟ ᱥᱛᱷᱤᱛᱤ ᱛᱟᱦᱮᱸ ᱠᱟᱱᱟ 2001 ᱠᱚᱨᱮ, ᱡᱚᱠᱷᱚᱱ ᱤᱧᱟᱹᱜ ᱦᱩᱥᱤᱭᱟᱹ ᱛᱟᱦᱮᱸ ᱠᱟᱱᱟ, ᱤᱧ ᱧᱮᱞ ᱛᱮ ᱤᱧ ᱫᱤᱥᱟᱹ ᱫᱟᱲᱮᱭᱟᱜ ᱠᱟᱱᱟ, ᱩᱱ ᱡᱚᱠᱷᱚᱱ ᱤᱧ ᱞᱟᱹᱴᱩ ᱵᱟ ᱪᱮᱫ ᱮ ᱪᱮᱠᱟᱭᱮᱫ ᱛᱟᱦᱮᱸᱜᱼᱟ? ᱪᱮᱫ ᱪᱮᱠᱟᱭᱮᱫ ᱛᱟᱦᱮᱸᱜᱼᱟ? ᱢᱤᱫᱴᱮᱱ ᱵᱷᱟᱜᱽᱣᱟᱜ ᱠᱟᱱ ᱛᱟᱦᱮᱸᱜ᱾ ᱩᱱ ᱡᱚᱠᱷᱚᱱ ᱵᱷᱟᱜᱽᱣᱟ ᱛᱮ ᱰᱟᱹᱵᱽᱨᱟᱹᱜᱼᱟ᱾ ᱟᱨ ᱱᱤᱛᱚᱜ ᱚᱱᱟ ᱵᱟᱹᱱᱩᱜᱼᱟ, ᱵᱷᱟᱜᱽᱣᱟ ᱵᱟᱹᱱᱩᱜᱼᱟ᱾ ᱱᱤᱛᱚᱜ ᱡᱟᱦᱟᱱᱟᱜ ᱜᱟᱢᱪᱷᱟ ᱛᱮᱢ ᱵᱟᱸᱫᱮᱜᱼᱟ, ᱰᱮᱸᱜᱟᱜ ᱟᱢ, ᱛᱚᱵᱮ ᱟᱱᱮᱢ ᱰᱟᱹᱵᱽᱨᱟᱹᱜᱼᱟ᱾ ᱥᱮ ᱟᱱᱰᱟᱨ ᱯᱮᱱᱴ ᱮᱢ ᱦᱚᱨᱚᱜᱟ, ᱛᱚᱵᱮᱢ ᱰᱟᱹᱵᱽᱨᱟᱹᱜᱼᱟ᱾ ᱞᱟᱦᱟ ᱛᱮ ᱢᱟᱱᱮ ᱚᱨ ᱛᱟᱵ ᱠᱮᱫᱟ, ᱚᱱᱟ ᱰᱚᱲᱟ ᱥᱮᱫ ᱮ ᱛᱟᱵ ᱠᱮᱫᱟ, ᱵᱟᱥ ᱰᱟᱹᱵᱽᱨᱟᱹᱭᱮᱱᱟᱭ, ᱢᱚᱦᱚᱭᱮᱱᱟ, ᱢᱚᱰᱷᱟᱭᱮᱱᱟ᱾ ᱟᱫᱚ ᱦᱮᱸ, ᱮᱱᱠᱟ ᱵᱚᱞᱮ, ᱮᱱᱠᱟ ᱟᱵᱚᱣᱟᱜ ᱵᱚᱫᱚᱞ ᱪᱟᱞᱟᱜ ᱠᱟᱱᱟ᱾ ᱟᱫᱚ ᱚᱱᱠᱟ ᱵᱚᱫᱚᱞ ᱫᱚ ᱟᱢᱟᱜ ᱥᱳᱪ ᱜᱩᱱᱟᱹᱱ ᱦᱚᱸ ᱵᱚᱫᱚᱞ ᱛᱟᱢ᱾ ᱪᱮᱫ ᱞᱮᱠᱟ ᱞᱟᱦᱟᱛᱮ ᱥᱮᱨᱮᱧ ᱛᱟᱦᱮᱸ ᱠᱟᱱᱟ, ᱪᱮᱫ ᱞᱮᱠᱟᱛᱮ? ᱪᱮᱫ ᱞᱮᱠᱟ ᱛᱟᱦᱮᱸ ᱠᱟᱱᱟ ᱥᱮᱨᱮᱧ? ᱞᱟᱦᱟᱛᱮ ᱛᱟᱦᱮᱸ ᱠᱟᱱᱟ ᱪᱮᱫ ᱞᱮᱠᱟ? ᱚᱱᱟ ᱠᱮᱥᱮᱴ ᱨᱮ ᱦᱤᱡᱩᱜ ᱠᱟᱱ ᱛᱟᱦᱮᱸ, ᱱᱤᱛᱚᱜ ᱦᱚᱸ ᱪᱤᱯ ᱨᱮ ᱦᱤᱡᱩᱜ ᱠᱟᱱᱟ᱾ ᱚᱱᱟ ᱚᱱᱩᱥᱟᱨ ᱟᱢ ᱵᱚᱫᱚᱞ ᱞᱮᱱᱠᱷᱟᱱ ᱪᱮᱫ ᱞᱮᱠᱟ ᱫᱤᱱᱟᱹᱢ ᱫᱤᱥᱚᱢ ᱫᱩᱱᱤᱭᱟᱹ ᱡᱮ ᱴᱮᱠᱱᱳᱞᱚᱡᱤ ᱵᱟᱲᱦᱟᱜ ᱠᱟᱱᱟ, ᱛᱟᱹᱨᱤᱠᱟ ᱫᱩᱱᱤᱭᱟᱹ, ᱚᱱᱠᱟ ᱜᱮ ᱟᱢᱟᱜ ᱥᱳᱪ ᱦᱚᱸ ᱵᱚᱫᱚᱞ ᱞᱮᱱᱠᱷᱟᱱ ᱵᱟᱝ, ᱟᱹᱰᱤ ᱵᱟᱹᱲᱦᱤᱭᱟᱹ ᱠᱟᱛᱷᱟ ᱠᱟᱱᱟ᱾ ᱟᱨ ᱥᱳᱪ ᱵᱚᱫᱚᱞ ᱞᱮᱱᱠᱷᱟᱱ ᱟᱢ ᱜᱮᱢ ᱵᱚᱫᱚᱞᱚᱜᱼᱟ᱾ ᱞᱮᱠᱤᱱ ᱱᱤᱭᱟᱹ ᱠᱚ ᱜᱩᱱᱟᱹᱱ ᱵᱟᱹᱱᱩᱜᱼᱟ᱾ ᱞᱟᱦᱟᱛᱮ ᱢᱤᱱᱤ ᱯᱟᱨᱫᱟ ᱨᱮ ᱯᱷᱤᱞᱢ ᱠᱚ ᱧᱮᱞᱮᱫ ᱛᱟᱦᱮᱸᱫ, ᱱᱤᱛᱚᱜ ᱢᱳᱵᱟᱭᱤᱞ ᱨᱮ ᱢᱮᱱᱟᱜᱼᱟ᱾ ᱛᱚᱵᱮ? ᱟᱫᱚ ᱦᱮᱸ, ᱱᱩᱠᱩ ᱠᱟᱛᱷᱟ ᱜᱩᱱᱟᱹᱱ ᱦᱳᱱᱟ ᱪᱟᱦᱤᱭᱮ, ᱵᱚᱞᱮ ᱪᱮᱫ ᱵᱚᱫᱚᱞ ᱠᱟᱱᱟ ᱟᱵᱚᱣᱟᱜ ᱞᱟᱭᱤᱯᱷ ᱨᱮ, ᱟᱵᱚᱣᱟᱜ ᱡᱤᱱᱫᱮᱜᱤ ᱨᱮ᱾ ᱚᱱᱠᱟ ᱦᱚᱸ ᱤᱧ ᱦᱚᱸ ᱤᱧᱟᱹᱜ ᱫᱤᱢᱟᱜᱽ ᱦᱚᱸᱧ ᱵᱚᱫᱚᱞ ᱛᱤᱧᱟᱹ, ᱥᱳᱪ ᱦᱚᱸᱧ ᱵᱚᱫᱚᱞ ᱛᱤᱧᱟᱹ᱾ ᱟᱫᱚ ᱩᱱᱠᱩ ᱚᱱᱟ ᱥᱳᱪ ᱨᱮᱱᱟᱜ ᱢᱟᱨᱮ ᱥᱳᱪ ᱜᱮ ᱢᱮᱱᱟᱜ ᱛᱟᱠᱚᱣᱟ, ᱢᱟᱨᱮ ᱦᱩᱫᱤᱥ ᱜᱮ ᱢᱮᱱᱟᱜ ᱛᱟᱠᱚᱣᱟ᱾ ᱞᱟᱦᱟᱛᱮ ᱡᱤᱱᱥ ᱵᱟᱠᱚ ᱦᱚᱨᱚᱜ ᱮᱫ ᱛᱟᱦᱮᱸᱜᱼᱟ, ᱱᱤᱛᱚᱜ ᱡᱤᱱᱥ ᱠᱚ ᱦᱚᱨᱚᱜ ᱮᱫᱟ᱾ ᱪᱤᱴᱤ ᱠᱷᱟᱹᱞᱩᱣᱟᱹ ᱢᱟ ᱦᱚᱨᱚᱜ ᱵᱟᱸᱫᱮ ᱵᱚᱫᱚᱞ ᱠᱮᱫ ᱛᱟᱢ, ᱞᱮᱠᱤᱱ ᱟᱢᱟᱜ ᱥᱳᱪ ᱪᱮᱫᱟᱜ ᱵᱟᱢ ᱵᱚᱫᱚᱞ ᱞᱮᱫ ᱛᱟᱢᱟ? ᱟᱢᱟᱜ ᱜᱩᱱᱟᱹᱱ ᱪᱮᱫᱟᱜ ᱵᱟᱢ ᱵᱚᱫᱚᱞ ᱞᱮᱫ ᱛᱟᱢᱟ? ᱟᱫᱚ ᱦᱚᱲ ᱱᱤᱭᱟᱹ ᱵᱩᱡᱷᱟᱹᱣ ᱨᱮᱱᱟᱜ ᱦᱤᱢᱢᱚᱛ ᱵᱟᱠᱚ ᱫᱚᱦᱚᱭᱮᱫᱟ᱾ ᱪᱮᱫ ᱠᱟᱱᱟ ᱥᱟᱹᱦᱤ ᱜᱟᱞᱟᱛ ᱨᱮᱱᱟᱜ ᱯᱷᱟᱨᱟᱠ ᱜᱮ ᱵᱟᱹᱱᱩᱜᱼᱟ᱾ ᱟᱫᱚ ᱦᱮᱸ ᱱᱩᱠᱩ ᱠᱟᱛᱷᱟ ᱟᱵᱚ ᱥᱚᱢᱟᱡᱽ ᱨᱮ ᱢᱮᱱᱟᱜᱼᱟ᱾